ᱠᱟᱨᱚᱱ ᱱᱚᱰᱮ ᱫᱚ ᱪᱮ ᱫᱷᱟᱢᱟ ᱪᱟᱯᱟ ᱥᱮ ᱱᱚᱰᱮ ᱫᱚ ᱢᱟᱱᱮ ᱛᱮᱱ ᱞᱚᱴᱚᱢ ᱫᱚ ᱵᱟᱝ ᱜᱟᱱᱚᱜᱼᱟ᱾ ᱡᱟᱦᱟᱸᱭ ᱜᱮ ᱛᱮᱱ ᱞᱚᱴᱚᱢᱟ ᱱᱚᱣᱟ ᱠᱮᱥ, ᱩᱱᱤ ᱚᱯᱷᱤᱥᱟᱨ ᱜᱮ ᱮᱠᱫᱚᱢ ᱯᱩᱨᱟᱹ ᱤᱧ ᱡᱮᱞ ᱨᱤᱧ ᱵᱷᱚᱨᱟᱣᱮᱭᱟ᱾ 2011 ᱠᱷᱚᱱ ᱡᱟᱦᱟᱸ ᱱᱩᱠᱩ ᱥᱚᱨᱠᱟᱨ, ᱚᱨᱛᱷᱟᱛ ᱚᱱᱟ ᱫᱩᱣᱟᱨᱮ ᱥᱚᱨᱠᱟᱨ ᱧᱩᱛᱩᱢ ᱨᱮ ᱡᱟᱦᱟᱸ ᱞᱮᱠᱟ ᱫᱚ ᱵᱟᱠᱚ ᱞᱟᱹᱭ ᱫᱟ ᱵᱟᱝᱞᱟ ᱛᱮ ᱢᱩᱲᱤ ᱢᱩᱲᱠᱤᱨ ᱢᱚᱛᱚ, ᱦᱮᱸ, ᱮᱠᱫᱚᱢ ᱡᱟ ᱠᱷᱩᱥᱤ ᱛᱟᱭ ᱠᱚ ᱠᱚᱨᱟᱣ ᱠᱟᱫᱟ᱾ ᱡᱚᱛᱚ ᱦᱚᱲ ᱠᱚ ᱚ-ᱟᱹᱫᱤᱵᱟᱹᱥᱤ ᱠᱚ ᱟᱹᱫᱤᱵᱟᱹᱥᱤ ᱠᱮᱫ ᱠᱚᱣᱟ, ᱟᱨ ᱯᱨᱚᱠᱨᱤᱛᱚ ᱟᱹᱫᱤᱵᱟᱹᱥᱤ ᱫᱚ ᱟᱵᱚ ᱫᱚ ᱛᱟᱭᱚᱢ ᱥᱮᱫ ᱵᱚᱱ ᱪᱟᱞᱟᱜ ᱠᱟᱱᱟ᱾ ᱛᱟᱦᱞᱮ ᱤᱧ ᱮᱵᱚᱝ ᱥᱚᱪᱤᱵᱽ, ᱯᱨᱤᱱᱥᱤᱯᱟᱞ ᱥᱮᱠᱨᱮᱴᱟᱨᱤᱧ ᱞᱟᱹᱭ ᱠᱟᱣᱫᱮᱭᱟ, BCWO ᱨᱮᱱ, ᱡᱮ ᱟᱢ ᱚᱵᱤᱞᱚᱢᱵᱮ ᱱᱩᱠᱩ 11 ᱥᱟᱞ ᱠᱷᱚᱱᱟᱜ ᱟᱢ ᱡᱟᱦᱟᱸᱭ ᱡᱟᱦᱟᱸᱭ ᱜᱮ ᱥᱟᱨᱴᱤᱯᱷᱤᱠᱮᱴ ᱤᱥᱩ ᱟᱠᱟᱱᱟ, ᱚᱱᱟ ᱛᱚᱫᱚᱱᱛᱚ ᱦᱚᱣᱟ ᱪᱟᱭ᱾ ᱟᱨ ᱡᱩᱫᱤ ᱛᱚᱫᱚᱱᱛᱚ ᱨᱮ ᱡᱩᱫᱤ ᱜᱟᱯᱷᱞᱟᱛᱤ ᱦᱩᱭᱩᱜᱼᱟ, ᱛᱟᱦᱞᱮ ᱚᱸᱰᱮ CID ᱛᱚᱫᱚᱱᱛᱚᱭᱟ, ᱟᱨ ᱛᱚᱫᱚᱱᱛᱚ ᱨᱮ ᱡᱟᱦᱟᱸᱭ ᱜᱟᱯᱷᱞᱟᱛᱤ ᱠᱟᱫᱟ, ᱩᱱᱤ ᱚᱯᱷᱤᱥᱟᱨ, ᱩᱱᱤ ᱡᱚᱛᱷᱟᱛ ᱮᱠᱫᱚᱢ ᱯᱟᱱᱤᱥᱢᱮᱱᱴ ᱮ ᱧᱟᱢᱟ᱾ ᱡᱚᱦᱟᱨ ᱜᱮ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚᱨᱮᱱ ᱯᱩᱨᱱᱚ ᱢᱚᱱᱛᱨᱤ ᱢᱟᱱᱚᱛᱟᱱ ᱠᱷᱩᱫᱤᱨᱟᱢ ᱴᱩᱰᱩ ᱱᱚᱰᱮ ᱫᱩᱨᱜᱟᱹᱯᱩᱨ ᱨᱮᱱᱟᱜ ᱡᱟᱦᱟᱸ ᱫᱷᱚᱨᱱᱟ ᱢᱚᱧᱪᱚ 55 ᱫᱤᱱ ᱫᱷᱚᱨᱮ ᱡᱟᱦᱟᱸ ᱪᱟᱹᱞᱩᱜ ᱠᱟᱱᱟ, ᱚᱱᱟ ᱨᱮ ᱥᱮᱴᱮᱨ ᱟᱠᱟᱱᱟ᱾ ᱟᱹᱰᱤ ᱱᱚᱰᱮᱱ ᱠᱚ ᱡᱟᱦᱟᱸᱭ ᱠᱟᱹᱢᱤᱭᱟᱹ ᱠᱩᱢᱩᱴ ᱨᱮᱱ ᱢᱮᱱᱟᱜ ᱠᱚᱣᱟ, ᱟᱹᱰᱤ ᱜᱚᱨᱚᱵᱽ ᱠᱚ ᱥᱚᱫᱚᱨ ᱮᱫᱟ᱾ ᱪᱮᱫ ᱠᱚ ᱜᱟᱯᱟᱞᱢᱟᱨᱟᱣ ᱦᱩᱭᱱᱟ, ᱱᱚᱣᱟ ᱠᱚ ᱠᱟᱹᱴᱤᱡ ᱵᱚᱱ ᱠᱩᱞᱤᱭᱮᱭᱟ᱾ ᱜᱚᱢᱠᱮ, ᱪᱮᱫ ᱠᱚ ᱜᱟᱯᱟᱞᱢᱟᱨᱟᱣ ᱦᱩᱭᱱᱟ? ᱡᱟᱦᱟᱸ ᱯᱨᱟᱭ ᱛᱮᱦᱮᱧ 55 ᱫᱤᱱ ᱫᱷᱚᱨᱮ ᱟᱵᱚ ᱡᱟᱦᱟᱸ ᱟᱹᱫᱤᱵᱟᱹᱥᱤ ᱵᱚᱭᱦᱟ ᱢᱤᱥᱨᱟ ᱠᱚᱠᱚ ᱡᱟᱦᱟᱸ ᱠᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱥᱠᱩᱞ ᱧᱩᱛᱩᱢ ᱛᱮ ᱥᱠᱩᱞ, ᱚᱱᱟ ᱨᱮᱱᱟᱜ ᱚᱱᱟ ᱦᱳᱥᱴᱮᱞ ᱨᱮᱱᱟᱜ ᱡᱟᱦᱟᱸ ᱥᱚᱢᱚᱥᱥᱟ ᱛᱮᱭᱟᱨ ᱞᱮᱱᱟ, ᱚᱨᱛᱷᱟᱛ ᱚᱸᱰᱮ ᱡᱟᱦᱟᱸᱭ ᱱᱩᱠᱩ ᱠᱚ ᱠᱟᱹᱢᱤᱭᱮᱫ ᱛᱟᱦᱮᱸᱫ, ᱩᱱᱠᱩ ᱯᱟᱨᱢᱟᱱᱮᱱᱴ ᱪᱟᱹᱠᱨᱤ ᱞᱟᱹᱜᱤᱫ ᱛᱮ ᱡᱟᱦᱟᱸ ᱠᱚ ᱟᱱᱫᱳᱞᱚᱱᱮᱫ ᱛᱟᱦᱮᱸᱫ, ᱱᱚᱣᱟ ᱫᱚ DM ᱥᱟᱦᱮᱵᱽ ᱥᱟᱶᱛᱮ ᱠᱤᱪᱷᱩ ᱠᱷᱚᱱ ᱞᱟᱦᱟ ᱜᱮ ᱜᱟᱞᱢᱟᱨᱟᱣ ᱦᱩᱭᱱᱟ᱾ ᱮᱵᱚᱝ ᱩᱱᱤ DM ᱥᱟᱦᱮᱵᱽ ᱮ ᱞᱟᱹᱭᱫᱟ ᱡᱮ ᱱᱩᱠᱩ ᱡᱟᱦᱟᱸᱭ ᱠᱚ ᱠᱟᱹᱢᱤᱭᱮᱫ ᱛᱟᱦᱮᱸᱫ, ᱱᱩᱠᱩ ᱫᱚ ᱟᱠᱚ ᱪᱟᱹᱠᱨᱤ ᱠᱚ ᱧᱟᱢᱟ᱾ ᱱᱚᱣᱟ ᱞᱟᱹᱜᱤᱫ ᱛᱮ ᱡᱟᱦᱟᱸ ᱯᱚᱨᱤᱠᱠᱷᱟ ᱦᱩᱭ ᱞᱮᱱᱟ, ᱚᱱᱟ DM ᱥᱟᱦᱮᱵᱽ ᱮ ᱟᱥᱥᱚᱥᱛᱚ ᱞᱟᱹᱭ ᱠᱮᱫᱟ᱾ ᱮᱵᱚᱝ ᱚᱱᱟᱜᱮ ᱛᱮᱦᱮᱧ ᱱᱩᱠᱩ ᱠᱚᱨᱢᱤ ᱠᱚ ᱵᱟ ᱱᱚᱰᱮ ᱡᱟᱦᱟᱸᱭ ᱠᱚ ᱟᱱᱫᱳᱞᱚᱱ ᱛᱟᱦᱮᱸᱫ, ᱱᱩᱠᱩ ᱠᱚ ᱞᱟᱹᱭ ᱯᱟᱥᱱᱟᱣ ᱦᱩᱭᱮᱱᱟ᱾ ᱟᱨᱦᱚᱸ ᱢᱚᱬᱮ ᱜᱚᱴᱮᱡ ᱫᱟᱹᱵᱤ ᱛᱟᱦᱮᱸ ᱠᱟᱱᱟ ᱜᱚᱢᱠᱮ, ᱚᱱᱟ ᱠᱚ ᱫᱟᱹᱵᱤ ᱚᱠᱟ ᱞᱮᱠᱟ ᱵᱮᱱ ᱧᱮᱞᱮᱜᱼᱟ? ᱥᱟᱱᱟᱢ ᱫᱟᱹᱵᱤ ᱜᱮ ᱟᱥᱛᱮ ᱟᱥᱛᱮ ᱡᱚᱛᱚ ᱜᱮ ᱫᱟᱹᱵᱤ ᱢᱟᱱᱟᱣ ᱦᱩᱭᱩᱜᱼᱟ, ᱮᱵᱚᱝ ᱚᱱᱟ ᱠᱚ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱠᱚ ᱠᱟᱹᱢᱤᱭᱮᱫᱟ᱾ ᱚᱨᱛᱷᱟᱛ ᱟᱹᱫᱤᱵᱟᱹᱥᱤ ᱵᱷᱟᱹᱞᱟᱹᱭ ᱞᱟᱹᱜᱤᱫ ᱛᱮᱫᱚ ᱡᱟ ᱡᱟ ᱠᱚᱨᱟᱣ ᱫᱚᱨᱠᱟᱨᱚᱜᱼᱟ, ᱟᱹᱞᱤᱧ ᱚᱱᱟ ᱜᱮᱞᱤᱧ ᱠᱚᱨᱟᱣᱟ᱾ ᱮᱠᱫᱚᱢ, ᱜᱚᱢᱠᱮ, ᱦᱟᱸᱜ ᱧᱮᱞ ᱟᱠᱟᱱᱟ ᱡᱮ ᱟᱢ ᱦᱟᱸᱜ ᱮᱢ ᱞᱟᱹᱭ ᱠᱟᱫ ᱛᱟᱵᱚᱱᱟ ᱡᱮ ᱥᱳᱥᱟᱞ ᱢᱤᱰᱤᱭᱟ ᱠᱚᱨᱮ ᱱᱚᱣᱟ ᱵᱷᱟᱭᱨᱟᱞ ᱟᱠᱟᱱᱟ, ᱥᱟᱱᱟᱢ ᱦᱚᱲ ᱜᱮᱵᱚᱱ ᱵᱩᱡᱽ ᱟᱠᱟᱫᱟ ᱡᱮ ᱯᱷᱮᱠ ᱥᱟᱨᱴᱤᱯᱷᱤᱠᱮᱴ ᱤᱫᱤ ᱠᱟᱛᱮ ᱛᱚᱫᱚᱱᱛᱚ ᱠᱚᱢᱤᱴᱤ ᱜᱚᱴᱷᱚᱱᱚᱜᱼᱟ᱾ ᱟᱨ 2011 ᱠᱷᱚᱱᱟᱜ ᱡᱟᱦᱟᱸ ᱛᱤᱱᱟᱹᱜ ᱜᱮ ᱱᱚᱣᱟ ᱯᱷᱮᱠ ST certificate ᱩᱰᱩᱝ ᱠᱟᱱᱟ, ᱱᱚᱣᱟ ᱠᱚᱨᱮ, ᱢᱟᱱᱮ, ᱚᱱᱟ ᱠᱚ ᱟᱨᱚ ᱠᱟᱴᱪᱷᱟᱴ ᱦᱩᱭᱩᱜᱼᱟ ᱥᱮ ᱚᱱᱟ ᱛᱚᱫᱚᱱᱛᱚᱭ ᱦᱩᱭᱩᱜᱼᱟ᱾ ᱟᱫᱚ ᱱᱚᱝᱠᱟ ᱦᱚᱸ ᱠᱩᱠᱞᱤ ᱦᱟᱸᱜ ᱠᱚ ᱫᱚᱦᱚᱭᱮᱫᱟ ᱟᱵᱚᱨᱮᱱ ᱥᱟᱶᱛᱟ ᱥᱩᱥᱟᱹᱨᱤᱭᱟᱹ ᱠᱚ, ᱡᱟᱦᱟᱸ ᱱᱚᱣᱟ ᱠᱚ ᱱᱤᱭᱮ ᱛᱮᱠᱚ ᱠᱟᱹᱢᱤᱭᱮᱫᱟ, ᱡᱮ ᱱᱚᱣᱟ ᱨᱮᱱᱟᱜ ᱨᱮᱦᱮᱫ ᱢᱚᱛᱚ ᱟᱹᱰᱤ ᱥᱟᱺᱜᱤᱧ ᱠᱷᱚᱱᱟᱜ, ᱢᱟᱱᱮ ᱚᱱᱟ ᱫᱚ ᱵᱟᱢᱯᱷᱨᱚᱱᱴ ᱟᱢᱚᱞ ᱠᱷᱚᱱᱟᱜ ᱦᱚᱸ ᱢᱮᱱᱟᱜᱼᱟ᱾ ᱟᱫᱚ ᱱᱚᱣᱟ ᱠᱚ ᱟᱵᱚ ᱵᱚᱱ ᱱᱤᱨᱢᱩᱞ ᱫᱟᱲᱮᱭᱟᱜᱼᱟ? ᱫᱮᱠᱷᱚ, 2011 ᱠᱷᱚᱱ ᱡᱟᱦᱟᱸ ᱱᱩᱠᱩ ᱥᱚᱨᱠᱟᱨ, ᱚᱨᱛᱷᱟᱛ ᱚᱱᱟ ᱫᱩᱣᱟᱨᱮ ᱥᱚᱨᱠᱟᱨ ᱧᱩᱛᱩᱢ ᱨᱮ ᱡᱟᱦᱟᱸ ᱞᱮᱠᱟ ᱫᱚ ᱵᱟᱠᱚ ᱞᱟᱹᱭᱫᱟ ᱵᱟᱝᱞᱟ ᱛᱮ ᱢᱩᱲᱤ ᱢᱩᱲᱠᱤᱨ ᱢᱚᱛᱚ, ᱦᱮᱸ, ᱮᱠᱫᱚᱢ ᱡᱟ ᱠᱷᱩᱥᱤ ᱛᱟᱭ ᱠᱚ ᱠᱚᱨᱟᱣ ᱠᱟᱫᱟ᱾ ᱡᱚᱛᱚ ᱦᱚᱲ ᱠᱚ ᱚ-ᱟᱹᱫᱤᱵᱟᱹᱥᱤ ᱠᱚ ᱟᱹᱫᱤᱵᱟᱹᱥᱤ ᱠᱮᱫ ᱠᱚᱣᱟ, ᱟᱨ ᱯᱨᱚᱠᱨᱤᱛᱚ ᱟᱹᱫᱤᱵᱟᱹᱥᱤ ᱫᱚ ᱟᱵᱚ ᱫᱚ ᱛᱟᱭᱚᱢ ᱥᱮᱫ ᱵᱚᱱ ᱪᱟᱞᱟᱜ ᱠᱟᱱᱟ᱾ ᱛᱟᱦᱞᱮ ᱤᱧ ᱮᱵᱚᱝ ᱥᱚᱪᱤᱵᱽ, ᱯᱨᱤᱱᱥᱤᱯᱟᱞ ᱥᱮᱠᱨᱮᱴᱟᱨᱤᱧ ᱞᱟᱹᱭ ᱠᱟᱣᱫᱮᱭᱟ, BCW ᱨᱮᱱ, ᱡᱮ ᱟᱢ ᱚᱵᱤᱞᱚᱢᱵᱮ ᱱᱩᱠᱩ 11 ᱥᱟᱞ ᱠᱷᱚᱱᱟᱜ ᱟᱢ ᱡᱟᱦᱟᱸᱭ ᱡᱟᱦᱟᱸᱭ ᱜᱮ ᱥᱟᱨᱴᱤᱯᱷᱤᱠᱮᱴ ᱤᱥᱩ ᱟᱠᱟᱱᱟ, ᱚᱱᱟ ᱛᱚᱫᱚᱱᱛᱚ ᱦᱚᱣᱟ ᱪᱟᱭ᱾ ᱟᱨ ᱡᱩᱫᱤ ᱛᱚᱫᱚᱱᱛᱚ ᱨᱮ ᱡᱩᱫᱤ ᱜᱟᱯᱷᱞᱟᱛᱤ ᱦᱩᱭᱩᱜᱼᱟ, ᱛᱟᱦᱞᱮ ᱚᱸᱰᱮ CID ᱛᱚᱫᱚᱱᱛᱚᱭᱟ, ᱟᱨ ᱛᱚᱫᱚᱱᱛᱚ ᱨᱮ ᱡᱟᱦᱟᱸᱭ ᱜᱟᱯᱷᱞᱟᱛᱤ ᱠᱟᱫᱟ, ᱩᱱᱤ ᱚᱯᱷᱤᱥᱟᱨ, ᱩᱱᱤ ᱡᱚᱛᱷᱟᱛ ᱮᱠᱫᱚᱢ ᱯᱟᱱᱤᱥᱢᱮᱱᱴ ᱮ ᱧᱟᱢᱟᱭ᱾ ᱜᱚᱢᱠᱮ, ᱛᱚᱫᱚᱱᱛᱚ ᱨᱮ ᱢᱮᱱᱮᱫ ᱛᱟᱦᱮᱸᱫ ᱠᱚ ᱡᱮ ᱟᱵᱚᱨᱮᱱ ᱥᱟᱶᱛᱟ ᱥᱩᱥᱟᱹᱨᱤᱭᱟᱹ ᱠᱚ ᱡᱟᱦᱟᱸᱭ ᱠᱚᱠᱚ ᱠᱟᱹᱢᱤ ᱠᱟᱱᱟ ᱱᱚᱣᱟ ᱠᱚ ᱤᱫᱤ ᱠᱟᱛᱮ, ᱯᱷᱮᱠ ST certificate, ᱩᱱᱠᱩ ᱦᱚᱸ ᱥᱮᱪᱮᱫ ᱥᱮᱞᱮᱫ ᱞᱮᱠᱚ ᱠᱷᱟᱱ ᱱᱟᱯᱟᱭᱚᱜᱼᱟ᱾ ᱚᱠᱟ ᱞᱮᱠᱟᱢ ᱢᱚᱱᱮᱭᱮᱫᱟ ᱱᱚᱣᱟ ᱫᱤᱠ? ᱟᱫᱚ ᱱᱚᱣᱟ ᱫᱚ ᱜᱚᱵᱷᱢᱮᱱᱴ ᱮ, ᱡᱟᱦᱟᱸᱭ ᱱᱤᱛᱚᱜ ᱫᱚ BJP ᱥᱚᱨᱠᱟᱨ ᱮ ᱛᱚᱫᱚᱱᱛᱚᱭᱮᱫᱟ, ᱠᱟᱨᱚᱱ BJP ᱥᱚᱨᱠᱟᱨ ᱫᱚ ᱚᱱᱮ ᱢᱟᱱᱮ ᱮᱠᱫᱚᱢ ᱨᱮᱦᱮᱫ ᱩᱯᱲᱟᱹᱣ ᱞᱟᱹᱜᱤᱫ ᱮ ᱱᱚᱣᱟ ᱫᱚᱭ ᱛᱚᱫᱚᱱᱛᱚᱭᱮᱫᱟ᱾ ᱠᱟᱨᱚᱱ ᱱᱚᱰᱮ ᱫᱚ ᱪᱮᱫ ᱫᱷᱟᱢᱟ ᱪᱟᱯᱟ ᱥᱮ ᱱᱚᱰᱮ ᱫᱚ ᱢᱟᱱᱮ ᱛᱮᱱ ᱞᱚᱴᱚᱢ ᱫᱚ ᱵᱟᱝ ᱜᱟᱱᱚᱜᱼᱟ᱾ ᱡᱟᱦᱟᱸᱭ ᱜᱮ ᱛᱮᱱ ᱞᱚᱴᱚᱢᱟ ᱱᱚᱣᱟ ᱠᱮᱥ, ᱩᱱᱤ ᱚᱯᱷᱤᱥᱟᱨ ᱜᱮ ᱮᱠᱫᱚᱢ ᱯᱩᱨᱟᱹ ᱤᱧ ᱡᱮᱞ ᱨᱤᱧ ᱵᱷᱚᱨᱟᱣᱮᱭᱟ᱾ ᱜᱚᱢᱠᱮ, ᱟᱵᱚ ᱦᱟᱸᱜ 2006 ᱥᱟᱞ ᱨᱮᱱᱟᱜ ᱡᱟᱦᱟᱸ ᱯᱷᱚᱨᱮᱥᱴ ᱨᱟᱭᱤᱴ ᱮᱠᱴ, ᱱᱚᱣᱟ ᱨᱮ ᱜᱨᱟᱢ ᱥᱚᱵᱷᱟ ᱨᱮᱱᱟᱜ ᱢᱤᱫᱴᱮᱱ ᱯᱨᱟᱵᱫᱷᱟᱱ ᱢᱮᱱᱟᱜᱼᱟ᱾ ᱱᱚᱰᱮ ᱩᱱᱠᱩᱣᱟᱜ ᱦᱚᱸ ᱫᱟᱹᱵᱤ ᱛᱟᱦᱮᱸ ᱠᱟᱱᱟ, ᱱᱚᱣᱟ ᱛᱤᱱᱟᱹᱜ ᱜᱟᱱ ᱡᱚᱛᱱᱚ ᱥᱚᱦᱚᱠᱟᱨ ᱯᱮ ᱧᱮᱞ ᱛᱟᱵᱚᱱᱟ? ᱮᱨᱯᱚᱨ ᱦᱚᱸᱜᱼᱚᱭ ᱟᱹᱞᱤᱧ ᱠᱚᱭᱮᱠ ᱫᱤᱱ ᱞᱟᱦᱟ ᱢᱚᱱᱛᱨᱤ ᱥᱚᱯᱚᱛ ᱞᱤᱧ ᱦᱟᱛᱟᱣ ᱟᱠᱟᱫᱟ᱾ ᱛᱚᱵᱮ ᱢᱤᱫᱴᱟᱝ ᱢᱤᱫᱴᱟᱝ ᱠᱟᱹᱢᱤ ᱦᱚᱨᱟ ᱦᱩᱭᱩᱜ ᱠᱟᱱᱟ, ᱟᱜᱟᱢᱤ ᱫᱤᱱ ᱱᱚᱣᱟ ᱦᱚᱸ ᱟᱹᱞᱤᱧ ᱥᱚᱢᱟᱫᱷᱟᱱᱟ᱾ ᱟᱪᱪᱷᱟ, ᱱᱚᱰᱮᱱᱟᱜ ᱡᱟᱦᱟᱸ ᱫᱷᱚᱨᱱᱟ ᱠᱚᱨᱢᱚᱥᱩᱪᱤ, ᱱᱚᱣᱟ ᱫᱚ ᱛᱟᱦᱚᱞᱮ ᱠᱚ ᱨᱟᱠᱟᱵᱟ ᱥᱮ ᱚᱠᱟ ᱞᱮᱠᱟ ᱜᱟᱞᱢᱟᱨᱟᱣ ᱦᱩᱭᱱᱟ ᱥᱮ ᱠᱚ ᱪᱟᱞᱟᱣ ᱤᱫᱤᱭᱟ? ᱟᱹᱞᱤᱧ ᱱᱩᱠᱩ ᱡᱟᱦᱟᱸ ᱱᱚᱰᱮ ᱨᱮᱱ ᱢᱟᱱᱮ ᱠᱟᱹᱢᱤᱭᱟᱱ ᱠᱚ, ᱱᱩᱠᱩ ᱴᱷᱮᱱ ᱟᱹᱞᱤᱧᱟᱜ ᱟᱨᱫᱟᱥ ᱛᱟᱦᱮᱱᱟ ᱡᱮ ᱡᱟᱛᱮ ᱠᱚᱨᱮ ᱫᱷᱚᱨᱱᱟ ᱫᱚᱠᱚ ᱨᱟᱠᱟᱵ ᱢᱟ, ᱟᱨ ᱟᱞᱮ, ᱢᱟᱱᱮ ᱟᱹᱞᱤᱧ ᱩᱱᱠᱩ ᱯᱟᱥ ᱨᱮ ᱥᱚᱵ ᱥᱚᱢᱚᱭ ᱞᱤᱧ ᱛᱟᱦᱮᱱᱟ, ᱢᱮᱱᱟᱜ ᱞᱤᱧᱟ ᱮᱵᱚᱝ ᱵᱷᱚᱵᱤᱥᱥᱚᱛ ᱨᱮ ᱛᱟᱦᱮᱱᱟᱞᱤᱧ᱾ ᱮᱠᱫᱚᱢ ᱟᱹᱰᱤ ᱟᱹᱰᱤ ᱥᱟᱨᱦᱟᱣ᱾ ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱠᱷᱩᱫᱤᱨᱟᱢ ᱴᱩᱰᱩ ᱜᱚᱢᱠᱮ, ᱯᱩᱨᱱᱚ ᱢᱚᱱᱛᱨᱤ, ᱟᱹᱰᱤ ᱠᱮᱴᱮᱡ ᱥᱟᱺᱦᱤᱡ ᱡᱟᱦᱟᱸ ᱠᱚ ᱫᱩᱨᱱᱤᱛᱤ ᱦᱩᱭ ᱠᱟᱱᱟ, ᱱᱚᱣᱟ ᱠᱚᱨᱮᱱᱟᱜ ᱛᱚᱫᱚᱱᱛᱚ ᱦᱩᱭᱩᱜᱼᱟ, ᱥᱟᱶ ᱥᱟᱶᱛᱮ ᱯᱷᱮᱠ ST certificate ᱡᱟᱦᱟᱸ ᱠᱚ ᱵᱮᱱᱟᱣ ᱠᱟᱱᱟ, ᱚᱱᱟ ᱠᱚ ᱨᱮᱦᱮᱫ ᱠᱷᱚᱱᱟᱜ ᱡᱟᱦᱟᱸ ᱛᱮ ᱛᱟᱲᱟᱣ ᱜᱤᱰᱤ ᱜᱟᱱᱚᱜ ᱢᱟ, ᱱᱚᱣᱟ ᱨᱮᱱᱟᱜ ᱛᱚᱫᱚᱱᱛᱚ ᱠᱚᱢᱤᱴᱤ ᱨᱮᱱᱟᱜ ᱠᱟᱛᱷᱟᱭ ᱞᱟᱹᱭ ᱠᱮᱫᱟ᱾ ᱟᱨ ᱱᱚᱰᱮ ᱡᱟᱦᱟᱸ ᱫᱷᱚᱨᱱᱟ ᱨᱮᱠᱚ ᱫᱩᱲᱩᱵ ᱟᱠᱟᱱᱟ, ᱱᱚᱣᱟ ᱦᱚᱸ ᱫᱷᱚᱨᱱᱟ ᱢᱚᱧᱪᱚ ᱨᱮ ᱡᱟᱛᱮ ᱠᱚ ᱨᱟᱠᱟᱵ ᱢᱟ᱾ ᱟᱫᱚ 55 ᱫᱤᱱ ᱦᱩᱭᱱᱟ, ᱚᱱᱟ ᱦᱚᱛᱮᱡ ᱛᱮᱦᱚᱸ ᱱᱮᱦᱚᱨᱮ ᱫᱚᱦᱚᱭᱮᱫᱟ ᱱᱩᱠᱩ ᱴᱷᱮᱱ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱫᱟ ᱦᱩᱞ ᱱᱤᱭᱩᱡᱽ ᱯᱟᱦᱴᱟ ᱥᱮᱫ ᱠᱷᱚᱱ ᱤᱧ ᱫᱮᱵᱽᱫᱟᱥ ᱥᱚᱨᱮᱱ, ᱠᱮᱢᱨᱟ ᱨᱮ ᱚᱡᱤᱛ ᱠᱤᱥᱠᱩ᱾